ᱡᱚᱦᱟᱨ ᱜᱮ, ᱱᱟᱯᱟᱭ ᱨᱮᱜᱮ ᱛᱟᱵᱚᱱ ᱯᱟᱞᱮ ᱢᱮᱱᱟᱜ ᱟᱠᱟᱫ ᱯᱮᱭᱟ, ᱢᱟ ᱱᱟᱯᱟᱭ ᱨᱮᱜᱮ ᱛᱟᱦᱮᱱ ᱯᱮ᱾ ᱤᱧ ᱦᱚᱸ ᱱᱟᱯᱟᱭ ᱨᱮᱜᱮ ᱢᱮᱱᱟᱜ ᱟᱠᱟᱫᱤᱧᱟ᱾ ᱨᱩᱣᱟᱹ ᱨᱟᱵᱟᱝ ᱠᱚ ᱯᱟᱞᱮ ᱟᱹᱰᱤ ᱚᱱᱟ ᱠᱚᱨᱮ ᱠᱷᱚᱱ ᱫᱚ ᱟᱹᱰᱤ ᱥᱟᱦᱟ ᱨᱮ ᱢᱮᱱᱟᱜ ᱟᱠᱟᱫ ᱵᱚᱱᱟ᱾ ᱪᱟᱸᱫᱚ ᱵᱚᱸᱜᱟ ᱛᱷᱩᱢ ᱛᱮᱢᱟ ᱥᱟᱺᱜᱤᱧ ᱨᱮ, ᱥᱟᱦᱟ ᱨᱮᱜᱮ ᱫᱚᱦᱚ ᱠᱟᱜ ᱛᱟᱵᱚᱱ ᱯᱮ ᱨᱩᱣᱟᱹ ᱠᱚ ᱨᱟᱵᱟᱝ ᱠᱚ᱾ ᱛᱮᱦᱮᱧ ᱵᱚᱱ ᱜᱟᱞᱢᱟᱨᱟᱣᱟ ᱜᱮᱥ ᱤᱫᱤ ᱠᱟᱛᱮ, ᱮᱥᱤᱰ, ᱜᱮᱥᱴᱨᱤᱠ᱾ ᱚᱱᱟ ᱩᱱᱟᱹᱜ ᱡᱳᱨ ᱠᱚᱥᱴᱚ ᱫᱚ, ᱠᱚᱲᱟᱢ ᱦᱟᱹᱥᱩ ᱢᱮᱭᱟ, ᱡᱤᱵᱚᱱ ᱜᱟᱹᱦᱤᱨᱮ ᱦᱟᱹᱥᱩ ᱢᱮᱭᱟ, ᱞᱟᱡ ᱦᱟᱹᱥᱩ ᱢᱮᱭᱟ᱾ ᱚᱱᱟ ᱜᱮᱥ ᱡᱩᱫᱤ ᱟᱨᱦᱚᱸ ᱥᱤᱨᱟ ᱯᱨᱚᱥᱤᱨᱟ, ᱢᱟᱱᱮ ᱥᱤᱨ ᱠᱚᱨᱮ ᱡᱩᱫᱤ ᱵᱚᱞᱚᱱᱟ, ᱡᱤᱞ ᱠᱚᱨᱮ ᱵᱚᱞᱚᱱᱟ, ᱛᱟᱲᱟᱢ ᱡᱟᱠᱮ ᱢᱩᱥᱠᱤᱞᱚᱜᱼᱟ, ᱛᱤ ᱜᱮ ᱵᱟᱢ ᱛᱩᱞ ᱫᱟᱲᱮᱭᱟᱜᱼᱟ, ᱟᱹᱰᱤ ᱥᱚᱠᱛᱚ ᱜᱮᱢ ᱦᱟᱨᱠᱮᱛᱚᱜᱼᱟ᱾ ᱥᱟᱦᱮᱫ ᱮᱢ ᱢᱩᱥᱠᱤᱞᱚᱜᱼᱟ, ᱴᱮᱸᱥ ᱴᱮᱸᱥ ᱮᱢ ᱥᱟᱦᱮᱫᱟ, ᱠᱮᱸᱥ ᱠᱮᱸᱥ ᱩᱛᱟᱹᱨᱚᱜ ᱟᱢ᱾ ᱥᱟᱦᱮᱫ ᱮᱢ ᱱᱚᱝᱠᱟᱢ ᱠᱷᱟᱹᱲ ᱛᱮᱦᱚᱸ ᱦᱟᱹᱥᱩ ᱢᱮᱭᱟ, ᱚᱰᱚᱠ ᱛᱮᱦᱚᱸ ᱦᱟᱹᱥᱩ ᱢᱮᱭᱟ, ᱜᱤᱛᱤᱡ ᱛᱮᱦᱚᱸ ᱦᱟᱹᱥᱩ ᱢᱮᱭᱟ, ᱫᱩᱲᱩᱵ ᱛᱮᱦᱚᱸ ᱦᱟᱹᱥᱩ ᱢᱮᱭᱟ᱾ ᱟᱹᱰᱤ ᱡᱳᱨᱮᱢ ᱠᱚᱥᱴᱚᱜᱼᱟ, ᱱᱟᱢ ᱨᱟᱜ ᱫᱟᱲᱮᱭᱟᱜᱼᱟ, ᱱᱟᱢ ᱞᱟᱸᱫᱟ ᱫᱟᱲᱮᱭᱟᱜᱼᱟ, ᱱᱟᱢ ᱨᱚᱲ ᱫᱟᱲᱮᱭᱟᱜᱼᱟ, ᱟᱹᱰᱤ ᱠᱚᱥᱴᱚᱜᱼᱟ᱾ ᱛᱚᱵᱮ ᱜᱮᱥ ᱚᱠᱟ ᱠᱷᱚᱱ ᱦᱤᱡᱩᱜ ᱠᱟᱱᱟ? ᱚᱱᱟ ᱦᱚᱸ ᱢᱤᱫᱴᱟᱝ ᱢᱟᱨᱟᱝ ᱠᱟᱛᱷᱟ᱾ ᱚᱱᱟ ᱜᱮᱥ ᱚᱠᱟ ᱠᱷᱚᱱ ᱦᱤᱡᱩᱜ ᱠᱟᱱᱟ? ᱚᱱᱟ ᱠᱟᱹᱴᱤᱡ ᱵᱟᱰᱟᱭ ᱧᱚᱜ ᱞᱟᱹᱠᱛᱤ ᱠᱟᱱᱟ᱾ ᱜᱮᱥ ᱫᱚ ᱵᱟᱰᱟᱭ ᱛᱟᱦᱮᱱ ᱞᱟᱹᱠᱛᱤ ᱠᱟᱱ ᱛᱟᱵᱚᱱᱟ᱾ ᱡᱩᱫᱤ ᱯᱮ ᱧᱮᱞ ᱟᱠᱟᱫ ᱜᱮᱭᱟ, ᱢᱤᱫᱴᱟᱝ ᱟᱦᱟᱨ ᱰᱚᱵᱷᱟᱜ ᱨᱮ, ᱵᱟᱠᱷᱟᱱ ᱠᱮᱱᱟᱞ ᱨᱮ, ᱵᱟᱠᱷᱟᱱ ᱡᱟᱦᱟᱸ ᱱᱟᱹᱞᱤ ᱠᱚᱨᱮ ᱜᱮ ᱟᱹᱰᱤᱜᱟᱱ ᱦᱟᱱᱟ ᱱᱟᱣᱟ ᱡᱚᱵᱽᱨᱟ ᱡᱩᱫᱤ ᱛᱚᱸᱵᱟ ᱠᱚᱜᱼᱟ, ᱚᱱᱟ ᱡᱚᱵᱽᱨᱟ ᱡᱩᱫᱤ ᱛᱚᱸᱵᱟ ᱠᱚᱜᱼᱟ, ᱚᱸᱰᱮ ᱥᱮᱭᱟᱜᱼᱟ᱾ ᱥᱮᱭᱟ ᱞᱮᱱᱠᱷᱟᱱ ᱵᱚᱡᱽ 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 ᱚᱸᱰᱮ ᱠᱷᱚᱱ ᱥᱚᱣᱟ, ᱜᱮᱥᱚᱜᱼᱟ᱾ ᱚᱱᱟ ᱵᱚᱡᱽ ᱵᱚᱡᱽ ᱚᱰᱚᱠᱚᱜ ᱛᱮᱜᱮ ᱱᱟᱦᱟᱜ ᱜᱮᱥ ᱫᱚ ᱟᱹᱰᱤ ᱫᱤᱱ ᱛᱚᱸᱵᱟ ᱛᱟᱦᱮᱸ ᱞᱮᱱᱠᱷᱟᱱ ᱜᱮᱥᱚᱜᱼᱟ᱾ ᱵᱟᱰᱟᱭ ᱜᱮᱭᱟᱵᱚᱱ᱾ ᱟᱵᱚ ᱥᱤᱢ ᱜᱚᱲᱟ ᱵᱟᱠᱷᱟᱱ ᱰᱟᱹᱝᱨᱤ ᱜᱚᱲᱟ ᱵᱟᱠᱷᱟᱱ ᱢᱮᱨᱚᱢ ᱜᱚᱲᱟ ᱫᱤᱱ ᱜᱮ ᱵᱟᱵᱚᱱ ᱥᱟᱯᱷᱟᱭᱟ, ᱵᱟᱵᱚᱱ ᱜᱚᱡ ᱡᱚᱜᱟ, ᱚᱱᱟ ᱥᱤᱢ ᱤᱡ ᱥᱤᱢᱤᱡ ᱠᱚ ᱵᱟᱨᱥᱤᱧ ᱜᱟᱱ ᱵᱟᱢ ᱡᱚᱜ ᱮᱫ ᱠᱷᱟᱱ ᱫᱚ ᱚᱸᱰᱮ ᱟᱨ ᱵᱟᱢ ᱵᱚᱞᱚ ᱫᱟᱲᱮᱭᱟᱜᱼᱟ᱾ ᱢᱟᱱᱮ ᱵᱟᱨᱥᱤᱧ ᱯᱮ ᱢᱟᱦᱟ ᱚᱸᱰᱮ ᱛᱟᱦᱮᱸ ᱫᱚᱦᱚᱭᱮᱱᱟ ᱚᱱᱟ ᱤᱡ ᱥᱤᱢᱤᱡ᱾ ᱛᱟᱭᱚᱢ ᱫᱚ ᱩᱱᱟᱹᱜ ᱡᱳᱨ ᱜᱮᱥᱚᱜᱼᱟ, ᱛᱟᱭᱚᱢ ᱵᱟᱢ ᱥᱟᱦᱟᱣ ᱫᱟᱲᱮᱭᱟᱜᱼᱟ ᱚᱱᱟ ᱥᱚ ᱛᱮᱫ, ᱜᱮᱥ ᱛᱮᱫ᱾ ᱚᱱᱠᱟ ᱜᱮ ᱟᱵᱚᱣᱟᱜ ᱞᱟᱡ ᱨᱮ ᱡᱟᱦᱟᱸ ᱦᱩᱱᱟᱹᱝ ᱚᱰᱚᱠ ᱜᱤᱰᱤᱜ ᱠᱟᱛᱷᱟ, ᱚᱱᱟ ᱵᱟᱝ ᱚᱰᱚᱠ ᱜᱤᱰᱤ ᱞᱮᱱᱠᱷᱟᱱ ᱚᱸᱰᱮ ᱜᱮ ᱛᱚᱸᱵᱟ ᱛᱟᱦᱮᱸᱭᱮᱱᱟ, ᱚᱸᱰᱮ ᱥᱮᱭᱟᱜᱼᱟ, ᱚᱸᱰᱮ ᱠᱷᱚᱱᱟᱜ ᱜᱮᱥ ᱚᱰᱚᱠᱚᱜᱼᱟ, ᱜᱮᱥ ᱚᱰᱚᱠᱚᱜᱼᱟ᱾ ᱛᱟᱭᱚᱢ ᱫᱚ ᱚᱱᱟ ᱜᱮᱥ ᱟᱹᱰᱤ ᱥᱚᱠᱛᱚ ᱥᱚᱣᱟ, ᱟᱨ ᱚᱱᱟ ᱜᱮᱥ ᱦᱟᱱᱛᱮ ᱱᱟᱛᱮ ᱫᱟᱬᱟᱱᱟᱭ ᱦᱚᱲᱢᱚ ᱨᱮ, ᱥᱤᱨ ᱠᱮ ᱥᱤᱨᱮ ᱪᱟᱞᱟᱜᱼᱟ᱾ ᱛᱟᱭᱚᱢ ᱫᱚ ᱟᱹᱰᱤᱜᱟᱱ ᱟᱡᱟᱨᱮ ᱡᱟᱜ ᱧᱟᱢᱟ, ᱟᱹᱰᱤᱜᱟᱱ ᱟᱡᱟᱨ ᱡᱚᱴᱟᱣᱜᱼᱟ᱾ ᱚᱱᱠᱟ ᱚᱠᱚᱭ ᱫᱚ ᱵᱟᱛᱚᱜᱼᱟᱭ, ᱚᱠᱚᱭ ᱫᱚᱭ ᱥᱩᱜᱟᱨᱚᱜᱼᱟ, ᱚᱠᱚᱭ ᱫᱚ ᱟᱨᱦᱚᱸ ᱪᱮᱫ ᱠᱚᱪᱚ ᱱᱟᱱᱟ ᱦᱩᱱᱟᱹᱨ ᱧᱟᱢᱟ᱾ ᱛᱟᱭᱚᱢ ᱜᱮᱥ ᱦᱟᱹᱥᱩ ᱠᱷᱟᱹᱛᱤᱨ ᱛᱮ ᱟᱢ ᱨᱟᱱᱮᱢ ᱡᱚᱢᱟ, ᱮᱞᱳᱯᱮᱛᱷᱤᱠ ᱨᱟᱱᱮᱢ ᱡᱚᱢᱟ, ᱴᱮᱵᱞᱮᱴ ᱮᱢ ᱡᱚᱢᱟ, ᱨᱟᱥᱟᱭᱚᱱᱤᱠ ᱡᱤᱱᱤᱥᱮᱢ ᱡᱚᱢᱟ᱾ ᱛᱟᱭᱚᱢ ᱫᱚ ᱵᱟᱹᱭ ᱵᱟᱹᱭ ᱛᱮ ᱵᱞᱟᱰ ᱤᱭᱩᱨᱤᱭᱟ ᱛᱟᱢ ᱵᱟᱲᱦᱟᱣᱜᱼᱟ, ᱠᱟᱪᱲᱟ ᱢᱟ ᱠᱟᱪᱲᱟ ᱟᱠᱟᱱ ᱜᱮᱭᱟ ᱞᱟᱡ, ᱚᱱᱟᱛᱮ ᱠᱟᱪᱲᱟ ᱞᱮᱱᱛᱮ ᱵᱞᱟᱰ ᱤᱭᱩᱨᱤᱭᱟ ᱵᱟᱲᱦᱟᱣᱜᱼᱟ, ᱠᱤᱰᱱᱤ ᱠᱷᱟᱨᱟᱯᱚᱜᱼᱟ, ᱛᱟᱭᱚᱢ ᱫᱚ ᱢᱚᱨᱚᱱ ᱰᱟᱦᱟᱨᱮᱢ ᱛᱟᱲᱟᱢᱟ᱾ ᱟᱹᱰᱤ ᱠᱚᱥᱴᱚ᱾ ᱛᱚ ᱚᱱᱟ ᱛᱚᱸᱵᱟ ᱫᱚᱦᱚ ᱟᱠᱟᱱ ᱚᱡᱽᱨᱟ ᱡᱚᱵᱽᱨᱟ ᱞᱟᱡ ᱨᱮ, ᱚᱱᱟ ᱡᱩᱫᱤ ᱟᱢ ᱡᱚᱛᱚ ᱫᱤᱱ ᱜᱮᱢ ᱥᱟᱯᱷᱟ ᱦᱚᱨᱟ ᱚᱪᱚ ᱫᱟᱲᱮᱭᱟᱜ ᱠᱟᱱᱟ, ᱮᱱᱠᱷᱟᱱ ᱢᱟ ᱱᱟᱯᱟᱭ ᱜᱮ, ᱥᱟᱯᱷᱟᱜ ᱠᱟᱱ ᱠᱷᱟᱱ ᱢᱟ ᱱᱟᱯᱟᱭ ᱜᱮ᱾ ᱡᱩᱫᱤ ᱵᱟᱭ ᱥᱟᱯᱷᱟᱜ ᱠᱟᱱᱟ, ᱮᱱᱠᱷᱟᱱ ᱵᱟᱲᱟᱭ ᱢᱮ ᱟᱡᱟᱨ ᱠᱟᱱᱟ᱾ ᱱᱚᱣᱟ ᱠᱷᱟᱹᱛᱤᱨ ᱵᱟᱭ ᱥᱟᱯᱷᱟᱜ ᱠᱟᱱᱟ, ᱞᱟᱡ ᱨᱮ ᱩᱱᱤ ᱞᱟᱡ ᱞᱮᱸᱰᱮᱫ ᱮ ᱫᱟᱹᱲ ᱞᱮᱠᱟ ᱟᱹᱰᱤ ᱪᱮᱦᱨᱟ ᱵᱤᱠᱤᱲ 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 ᱫᱩᱦᱟᱹᱣ ᱚᱰᱚᱠᱟᱭ᱾ ᱡᱩᱫᱤ ᱚᱱᱟ ᱵᱟᱭ ᱫᱩᱦᱟᱹᱣ ᱠᱟᱱᱟ, ᱟᱡ ᱟᱡᱛᱮ ᱵᱟᱭ ᱥᱟᱭᱤᱰ ᱤᱫᱤᱭᱮᱫᱼᱟ ᱚᱱᱟ ᱚᱡᱽᱨᱟ, ᱮᱱᱠᱷᱟᱱ ᱵᱟᱲᱟᱭ ᱢᱮ ᱚᱱᱟ ᱦᱚᱸ ᱟᱡᱟᱨ ᱠᱟᱱᱟ᱾ ᱦᱩᱭᱱᱟ? ᱛᱚ ᱚᱱᱟ ᱟᱡᱟᱨ ᱠᱷᱚᱱᱟᱜ ᱵᱟᱧᱪᱟᱣ ᱞᱟᱹᱜᱤᱫ ᱛᱮ ᱠᱷᱟᱱ ᱨᱟᱱ ᱡᱚᱢ ᱫᱚᱨᱠᱟᱨ ᱠᱮᱵᱚᱞ ᱟᱭᱩᱨᱵᱮᱫᱤᱠ ᱪᱮᱛᱟᱱ ᱛᱮ᱾ ᱟᱭᱩᱨᱵᱮᱫᱤᱠ ᱪᱮᱛᱟᱱ ᱛᱮ ᱚᱱᱟ ᱫᱚ ᱪᱟᱞᱟᱜᱼᱟ᱾ ᱟᱭᱩᱨᱵᱮᱫᱤᱠ ᱨᱟᱱ ᱡᱚᱢ ᱞᱮᱠᱷᱟᱱ ᱜᱮ ᱴᱷᱤᱠᱚᱜᱼᱟ ᱟᱨ ᱱᱟᱯᱟᱭᱚᱜᱼᱟ᱾ ᱦᱩᱭ? ᱟᱨ ᱡᱟᱦᱟᱸ ᱨᱮᱭᱟᱜ ᱜᱮ ᱡᱚᱢ ᱯᱮ, ᱡᱟᱦᱟᱸ ᱨᱮᱜᱮ ᱡᱚᱢ ᱯᱮ, ᱫᱮᱥᱤ ᱨᱟᱱ ᱡᱚᱢ ᱯᱮ, ᱠᱩᱵᱨᱟᱹᱡ ᱨᱟᱱ ᱡᱚᱢ ᱯᱮ, ᱟᱭᱩᱨᱵᱮᱫᱤᱠ ᱯᱮ ᱡᱚᱢ ᱞᱮᱠᱷᱟᱱ ᱱᱟᱯᱟᱭᱚᱜᱼᱟ᱾ ᱦᱚᱸ, ᱟᱹᱰᱤ ᱤᱢᱟᱨᱡᱮᱱᱥᱤ ᱩᱛᱟᱹᱨ ᱞᱟᱹᱜᱤᱫ ᱫᱚ ᱟᱯᱮ ᱤᱝᱞᱤᱥ ᱨᱟᱱ ᱯᱮ ᱡᱚᱢ ᱫᱟᱲᱮᱭᱟᱜᱼᱟ, ᱢᱟᱱᱮ ᱨᱟᱥᱟᱭᱚᱱᱤᱠ ᱨᱟᱱ ᱯᱮ ᱡᱚᱢ ᱫᱟᱲᱮᱭᱟᱜᱼᱟ, ᱡᱚᱢ ᱫᱚᱨᱠᱟᱨ ᱜᱮ᱾ ᱮᱱᱠᱷᱟᱱ ᱡᱚᱛᱚ ᱫᱤᱱ ᱪᱟᱵᱟᱜ ᱞᱟᱹᱜᱤᱫ ᱛᱮ ᱠᱷᱟᱱ ᱟᱨ ᱠᱚᱥᱴᱚ ᱢᱩᱠᱛᱚ ᱞᱟᱹᱜᱤᱫ ᱛᱮ ᱠᱷᱟᱱ, ᱮᱞᱳᱯᱮᱛᱷᱤᱠ ᱨᱟᱱ ᱢᱟ ᱟᱨᱦᱚᱸ ᱜᱮᱥᱚᱜ ᱜᱮᱭᱟ ᱛᱚ, ᱮᱱᱠᱷᱟᱱ ᱟᱭᱩᱨᱵᱮᱫ ᱡᱚᱢ ᱨᱮᱭᱟᱜ ᱪᱮᱥᱴᱟᱭ ᱛᱟᱵᱚᱱ ᱯᱮ᱾ ᱦᱩᱭᱱᱟ᱾ ᱚᱱᱟ ᱢᱮᱱᱛᱮ ᱟᱞᱚᱯᱮ ᱢᱮᱱᱟ ᱨᱟᱥᱟᱭᱱᱤᱠ ᱨᱟᱱ ᱪᱮ ᱮᱞᱳᱯᱮᱛᱷᱤᱠ ᱨᱟᱱ ᱪᱮ ᱰᱟᱠᱛᱟᱨ ᱨᱟᱱ ᱫᱚ ᱠᱷᱟᱨᱟᱯ ᱜᱮᱭᱟ, ᱵᱟᱝ, ᱚᱱᱟ ᱦᱚᱸ ᱨᱟᱱ ᱠᱟᱱ ᱜᱮᱭᱟ, ᱵᱮᱵᱮᱥ ᱜᱮᱭᱟ᱾ ᱢᱮᱱᱠᱷᱟᱱ ᱚᱱᱟ ᱜᱮᱥᱚᱜᱼᱟ ᱛᱚ, ᱚᱱᱟᱜᱮ ᱢᱟᱨᱟᱝ ᱠᱟᱛᱷᱟ ᱫᱚ᱾ ᱟᱫᱚ ᱱᱚᱣᱟ ᱨᱮᱭᱟᱜ ᱠᱷᱟᱱ ᱟᱭᱩᱨᱵᱮᱫᱤᱠ ᱛᱮᱠᱷᱟᱱ ᱫᱚ ᱡᱟᱵᱚᱛ ᱡᱤᱵᱚᱱ ᱪᱟᱵᱟ ᱩᱛᱟᱹᱨᱚᱜᱼᱟ᱾ ᱴᱷᱤᱠ ᱜᱮᱭᱟ, ᱵᱤᱥᱛᱤ ᱟᱨᱦᱚᱸ ᱵᱟᱲᱟᱭ ᱥᱟᱱᱟ ᱵᱚᱱ ᱠᱷᱟᱱ ᱯᱷᱳᱱ ᱛᱟᱵᱚᱱ ᱯᱮ 8763604005᱾ ᱟᱨ ᱢᱤᱫᱴᱟᱝ 6370681956᱾ ᱦᱩᱭᱱᱟ᱾ ᱟᱨ ᱠᱤᱰᱱᱤ ᱨᱟᱱ ᱢᱟ ᱪᱟᱹᱞᱩ ᱟᱠᱟᱱ ᱛᱮ ᱛᱟᱵᱚᱱᱟ, ᱵᱟᱲᱟᱭ ᱜᱮᱭᱟ ᱯᱮ, ᱠᱤᱰᱱᱤ ᱢᱟ ᱡᱳᱨᱫᱟᱨᱤᱧ ᱨᱟᱱᱮᱫ ᱠᱚᱜᱮᱭᱟ ᱛᱟᱵᱚᱱ᱾ ᱨᱟᱱᱮᱫ ᱠᱚᱜᱮᱭᱟᱹᱧ᱾ ᱟᱨᱦᱚᱸ ᱛᱤᱱᱟᱹᱜ ᱜᱟᱱ ᱪᱚᱝ ᱟᱞᱮᱭᱟᱜ ᱴᱨᱮᱱᱤᱝ ᱠᱚᱨᱮ ᱟᱹᱰᱤᱜᱟᱱ ᱨᱟᱱ ᱨᱮᱱᱟᱝ ᱯᱨᱮᱠᱴᱤᱠᱟᱞ ᱦᱩᱭ ᱥᱟᱹᱛ ᱟᱠᱟᱱᱟ᱾ ᱚᱱᱟ ᱯᱨᱮᱠᱴᱤᱠᱟᱞ ᱡᱟᱦᱟᱸ ᱦᱩᱭ ᱥᱟᱹᱛ ᱟᱠᱟᱱᱟ, ᱚᱱᱟ ᱞᱟᱹᱜᱤᱫ ᱦᱚᱸ ᱱᱟᱦᱟᱜ ᱯᱮ ᱨᱟᱱᱚᱜ ᱜᱮᱭᱟ ᱛᱟᱵᱚᱱ, ᱟᱞᱚᱯᱮ ᱪᱤᱱᱛᱟᱹᱭᱟ᱾ ᱟᱨ ᱴᱷᱤᱠ ᱜᱮᱭᱟ, ᱟᱹᱰᱤ ᱦᱚᱲ ᱵᱟᱲᱟᱭ ᱥᱟᱱᱟᱭᱮᱫ ᱠᱚᱣᱟ, ᱤᱧ ᱚᱠᱟᱨᱤᱧ ᱴᱨᱮᱱᱤᱝᱚᱜᱼᱟ, ᱚᱠᱟ ᱨᱮᱭᱟᱜ ᱥᱟᱨᱴᱤᱯᱷᱤᱠᱮᱴ ᱛᱤᱧ ᱢᱮᱱᱟᱜᱼᱟ, ᱟᱭᱩᱨᱵᱮᱫᱤᱠ ᱚᱠᱟᱨᱤᱧ ᱚᱞᱚᱜ ᱛᱟᱦᱮᱱ᱾ ᱟᱞᱚᱯᱮ ᱪᱤᱱᱛᱟᱹᱭᱟ, ᱤᱧ ᱞᱟᱹᱭ ᱟᱯᱮᱭᱟ᱾ ᱚᱠᱛᱚ ᱥᱮᱴᱮᱨ ᱞᱮᱱᱠᱷᱟᱱ ᱤᱧ ᱞᱟᱹᱭ ᱟᱯᱮᱭᱟ᱾ ᱡᱟᱦᱟᱸ ᱛᱤᱱᱟᱹᱜ ᱯᱨᱮᱠᱴᱤᱠᱟᱞ ᱛᱮ ᱦᱟᱥᱚᱞ ᱤᱫᱤᱜ ᱠᱟᱱᱟ, ᱚᱱᱟᱛᱮ ᱤᱧ ᱨᱟᱱ ᱤᱫᱤᱭᱮᱫ ᱯᱮ ᱛᱟᱵᱚᱱᱟ ᱟᱨ ᱠᱟᱹᱢᱤ ᱨᱮ ᱞᱟᱜᱟᱜ ᱠᱟᱱᱟ, ᱵᱮᱥᱚᱜ ᱠᱟᱱ ᱛᱟᱵᱚᱱᱟ ᱯᱮ᱾ ᱢᱟ, ᱚᱱᱟᱜᱮ ᱡᱚᱛᱚ ᱠᱷᱚᱱ ᱢᱟᱨᱟᱝ ᱠᱟᱛᱷᱟ᱾ ᱡᱚᱦᱟᱨ᱾